ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱥᱟᱡᱟᱣ ᱠᱚᱧ ᱥᱟᱯᱲᱟᱣ ᱟᱠᱟᱫᱼᱟ᱾ ᱟᱨ ᱱᱚᱣᱟ ᱠᱟᱹᱴᱤᱡ ᱟᱹᱰᱤ ᱱᱟᱯᱟᱭ ᱥᱮᱨᱮᱧ ᱠᱟᱱᱟ, ᱛᱚ ᱟᱸᱡᱚᱢ ᱛᱟᱵᱚᱱ ᱯᱮ᱾ ᱟᱨ ᱪᱮᱫ ᱞᱮᱠᱟ ᱢᱮᱱᱟᱜᱼᱟ, ᱪᱮᱫ ᱞᱮᱠᱟ ᱫᱚ ᱵᱟᱝ, ᱱᱟᱥᱮᱱᱟᱜ ᱟᱛᱮᱱ ᱠᱟᱛᱮ ᱦᱩᱫᱤᱥ ᱛᱟᱵᱚᱱ ᱯᱮ, ᱱᱟᱯᱟᱭ ᱜᱮᱭᱟ ᱥᱮ ᱵᱟᱝ ᱱᱟᱯᱟᱭᱟ᱾ ᱛᱚ ᱴᱷᱤᱠ ᱜᱮᱭᱟ, ᱛᱚ ᱡᱟᱹᱥᱛᱤ ᱵᱟᱝ ᱫᱮᱨᱤ ᱠᱟᱛᱮ ᱫᱮᱞᱟ ᱵᱚᱱ ᱮᱛᱚᱦᱚᱵ ᱠᱟᱜ ᱜᱮ᱾ ᱚᱞᱚᱜ ᱦᱚᱸ ᱵᱟᱹᱧ ᱵᱟᱰᱟᱭ, ᱯᱟᱲᱦᱟᱜ ᱦᱚᱸ ᱵᱟᱹᱧ ᱵᱟᱰᱟᱭ, ᱦᱚᱲ ᱠᱚ ᱢᱤᱛᱟᱹᱧ ᱠᱟᱱᱟᱢ ᱞᱮᱞᱦᱟ ᱜᱮᱭᱟ᱾ ᱚᱞᱚᱜ ᱦᱚᱸ ᱵᱟᱹᱧ ᱵᱟᱰᱟᱭ, ᱯᱟᱲᱦᱟᱜ ᱦᱚᱸ ᱵᱟᱹᱧ ᱵᱟᱰᱟᱭ, ᱦᱚᱲ ᱠᱚ ᱢᱤᱛᱟᱹᱧ ᱠᱟᱱᱟᱢ ᱞᱮᱞᱦᱟ ᱜᱮᱭᱟ᱾ ᱚᱞᱚᱜ ᱦᱚᱸ ᱵᱟᱹᱧ ᱵᱟᱰᱟᱭ, ᱯᱟᱲᱦᱟᱜ ᱦᱚᱸ ᱵᱟᱹᱧ ᱵᱟᱰᱟᱭ, ᱦᱚᱲ ᱠᱚ ᱢᱤᱛᱟᱹᱧ ᱠᱟᱱᱟᱢ ᱞᱮᱞᱦᱟ ᱜᱮᱭᱟ᱾ ᱚᱞᱚᱜ ᱯᱟᱲᱦᱟᱜ ᱛᱮᱜᱤᱧ ᱠᱷᱟᱴᱚ ᱜᱮᱭᱟ, ᱮᱱᱮᱡ ᱥᱮᱨᱮᱧ ᱛᱮᱜᱤᱧ ᱞᱟᱦᱟ ᱜᱮᱭᱟ᱾ ᱟᱞᱚ ᱥᱮᱯᱮ ᱢᱮᱱ ᱵᱚᱭᱦᱟ, ᱟᱯᱮ ᱠᱷᱚᱱ ᱤᱧ ᱫᱚᱧ ᱞᱟᱦᱟ ᱜᱮᱭᱟ᱾ ᱚᱞᱚᱜ ᱯᱟᱲᱦᱟᱜ ᱛᱮᱜᱤᱧ ᱠᱷᱟᱴᱚ ᱜᱮᱭᱟ, ᱮᱱᱮᱡ ᱥᱮᱨᱮᱧ ᱛᱮᱫᱚᱧ ᱞᱟᱦᱟ ᱜᱮᱭᱟ᱾ ᱟᱞᱚ ᱥᱮᱯᱮ ᱢᱮᱱ ᱵᱚᱭᱦᱟ, ᱟᱯᱮ ᱠᱷᱚᱱ ᱤᱧ ᱫᱚᱧ ᱞᱟᱦᱟ ᱜᱮᱭᱟ᱾ ᱚᱞᱚᱜ ᱦᱚᱸ ᱵᱟᱹᱧ ᱵᱟᱰᱟᱭ, ᱯᱟᱲᱦᱟᱜ ᱦᱚᱸ ᱵᱟᱹᱧ ᱵᱟᱰᱟᱭ, ᱦᱚᱲ ᱠᱚ ᱢᱤᱛᱟᱹᱧ ᱠᱟᱱᱟᱢ ᱞᱮᱞᱦᱟ ᱜᱮᱭᱟ᱾ ᱚᱞᱚᱜ ᱦᱚᱸ ᱵᱟᱹᱧ ᱵᱟᱰᱟᱭ, ᱯᱟᱲᱦᱟᱜ ᱦᱚᱸ ᱵᱟᱹᱧ ᱵᱟᱰᱟᱭ, ᱦᱚᱲ ᱠᱚ ᱢᱤᱛᱟᱹᱧ ᱠᱟᱱᱟᱢ ᱞᱮᱞᱦᱟ ᱜᱮᱭᱟ᱾ ᱚᱞᱚᱜ ᱯᱟᱲᱦᱟᱜ ᱛᱮᱜᱤᱧ ᱠᱷᱟᱴᱚ ᱜᱮᱭᱟ, ᱮᱱᱮᱡ ᱥᱮᱨᱮᱧ ᱛᱮᱫᱚᱧ ᱞᱟᱦᱟ ᱜᱮᱭᱟ᱾ ᱟᱞᱚ ᱥᱮᱯᱮ ᱢᱮᱱ ᱵᱚᱭᱦᱟ, ᱟᱯᱮ ᱠᱷᱚᱱ ᱤᱧ ᱫᱚᱧ ᱞᱟᱦᱟ ᱜᱮᱭᱟ᱾ ᱚᱞᱚᱜ ᱯᱟᱲᱦᱟᱣ ᱛᱮᱜᱤᱧ ᱠᱷᱟᱴᱚ ᱜᱮᱭᱟ, ᱮᱱᱮᱡ ᱥᱮᱨᱮᱧ ᱛᱮᱫᱚᱧ ᱞᱟᱦᱟ ᱜᱮᱭᱟ᱾ ᱟᱞᱚ ᱥᱮᱯᱮ ᱢᱮᱱ ᱵᱚᱭᱦᱟ, ᱟᱯᱮ ᱠᱷᱚᱱ ᱤᱧ ᱫᱚᱧ ᱞᱟᱦᱟ ᱜᱮᱭᱟ, ᱟᱯᱮ ᱠᱷᱚᱱ ᱤᱧ ᱫᱚᱧ ᱞᱟᱦᱟ ᱜᱮᱭᱟ, ᱟᱯᱮ ᱠᱷᱚᱱ ᱤᱧ ᱫᱚᱧ ᱞᱟᱦᱟ ᱜᱮᱭᱟ᱾ ᱛᱚ ᱜᱟᱛᱮ ᱠᱚ, ᱱᱚᱣᱟ ᱥᱮᱨᱮᱧ ᱫᱚ ᱱᱤᱱᱟᱹᱜ ᱦᱟᱹᱵᱤᱡ ᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱫᱚ ᱵᱟᱝ? ᱛᱚ ᱴᱷᱤᱠ ᱜᱮᱭᱟ, ᱟᱨ ᱱᱚᱝᱠᱟ ᱜᱮ ᱟᱨᱚ ᱱᱟᱯᱟᱭ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱥᱟᱶ ᱛᱮᱵᱚᱱ ᱧᱟᱯᱟᱢ ᱦᱤᱡᱩᱜᱼᱟ᱾ ᱟᱨ ᱱᱚᱝᱠᱟ ᱜᱮ ᱤᱧᱟᱹᱜ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ ᱵᱟᱰᱟᱭ ᱜᱤᱭᱟᱹᱧ ᱡᱮ ᱚᱠᱚᱭ ᱠᱚᱫᱚ ᱦᱟᱸᱜ ᱯᱮ ᱠᱩᱥᱤ ᱯᱮ ᱟᱹᱭᱠᱟᱹᱣ ᱮᱫᱟ, ᱨᱟᱹᱥᱠᱟᱹ ᱯᱮ ᱟᱹᱭᱠᱟᱹᱣ ᱮᱫᱟ, ᱚᱠᱚᱭ ᱠᱚᱫᱚ ᱵᱟᱯᱮ ᱟᱹᱭᱠᱟᱹᱣ ᱮᱫᱟ᱾ ᱛᱚ ᱚᱱᱟ ᱥᱮᱱᱟᱜ ᱫᱚ ᱠᱳᱭ ᱵᱟᱛ ᱵᱟᱝ ᱠᱟᱱᱟ᱾ ᱢᱮᱱᱠᱷᱟᱱ ᱟᱯᱮ ᱱᱚᱝᱠᱟ ᱜᱮ ᱡᱟᱦᱟᱸ ᱛᱤᱱᱟᱹᱜ ᱜᱮ ᱤᱧ ᱨᱮᱱ ᱤᱭᱩᱴᱩᱵᱽ ᱯᱷᱮᱢᱮᱞᱤ ᱢᱮᱱᱟᱜ ᱯᱮᱭᱟ, ᱟᱯᱮ ᱧᱮᱞ ᱛᱟᱵᱚᱱ ᱯᱮ ᱱᱚᱝᱠᱟ ᱜᱮ ᱴᱟᱭᱤᱢ ᱴᱟᱭᱤᱢ ᱨᱮ, ᱟᱨ ᱨᱟᱹᱥᱠᱟᱹᱭ ᱛᱟᱵᱚᱱ ᱯᱮ, ᱤᱱᱡᱚᱭ ᱛᱟᱵᱚᱱ ᱯᱮ᱾ ᱯᱟᱞᱮ ᱟᱯᱮ ᱞᱟᱹᱜᱤᱫ ᱱᱟᱯᱟᱭ ᱱᱟᱯᱟᱭ ᱥᱮᱨᱮᱧ ᱟᱨᱚᱧ ᱦᱩᱫᱤᱥ ᱧᱟᱢ ᱞᱮᱠᱷᱟᱱᱤᱧ ᱟᱹᱜᱩ ᱫᱟᱲᱮᱭᱟᱜ ᱢᱟ᱾ ᱛᱚ ᱴᱷᱤᱠ ᱜᱮᱭᱟ, ᱤᱧᱟᱹᱜ ᱫᱤᱞ, ᱤᱧᱟᱹᱜ ᱚᱱᱛᱚᱨ ᱨᱮᱱᱟᱜ ᱢᱚᱱᱮ ᱦᱚᱸ ᱛᱷᱚᱲᱟ ᱵᱟᱲᱦᱟᱣ ᱦᱚᱪᱚᱭ ᱛᱤᱧ ᱯᱮ, ᱢᱚᱱᱳᱵᱚᱞ ᱵᱟᱲᱦᱟᱣ ᱦᱚᱪᱚᱭ ᱛᱤᱧ ᱯᱮ, ᱛᱟᱠᱤ ᱟᱯᱮ ᱞᱟᱹᱜᱤᱫ ᱱᱟᱯᱟᱭ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱟᱹᱜᱩᱭ ᱢᱟ ᱟᱨ ᱱᱟᱯᱟᱭ ᱱᱟᱯᱟᱭ ᱥᱮᱨᱮᱧ ᱤᱧ ᱚᱞ ᱢᱟ ᱟᱨ ᱟᱯᱮ ᱠᱚ ᱛᱟᱞᱟᱨᱮ ᱱᱟᱯᱟᱭ ᱱᱟᱯᱟᱭ ᱮᱠᱫᱚᱢ ᱱᱤᱭᱩ ᱱᱤᱭᱩ ᱥᱟᱱᱛᱟᱞᱤ ᱥᱚᱝ ᱵᱚᱱ ᱟᱸᱡᱚᱢ ᱧᱟᱢ ᱢᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱦᱚᱛᱮᱛᱮ᱾ ᱛᱚ ᱴᱷᱤᱠ ᱜᱮᱭᱟ, ᱡᱟᱹᱥᱛᱤ ᱵᱟᱝ ᱨᱚᱯᱚᱲ ᱠᱟᱛᱮ, ᱡᱟᱹᱥᱛᱤ ᱵᱟᱝ ᱨᱚᱲ ᱠᱟᱛᱮ ᱛᱮᱦᱮᱧ ᱫᱚᱵᱚᱱ ᱢᱩᱪᱟᱹᱫ ᱠᱟᱜ ᱜᱮ᱾ ᱢᱟ ᱟᱪᱪᱷᱟ, ᱡᱚᱦᱟᱨ᱾ फ्रेंड्स, आज हम धनबाद में हैं और सबसे बड़ी बात या अच्छी बात यह है कि हम पहली बार अपना न्यू कैंपस, जो BBMKU university का न्यू कैंपस है, तो वहीं पर आ रहे हैं और आप लोग को दिखाएंगे कि हम लोग का न्यू कैंपस कैसा है और कैसा नहीं। तो ठीक है, अब मिलते हैं नेक्स्ट वीडियो में। यही है हमारा BBMKU new campus, जो कि इसी साल से शुरू हुई, 31 मार्च 2023 से। तो देखिए, ये कितना अच्छा नज़ारा है।